ᱱᱮᱜᱽᱨᱳ ᱱᱩᱠᱩ᱾ ᱧᱮᱞ ᱠᱟᱱᱟ ᱜᱳᱞ᱾ ᱩᱱᱠᱩ ᱦᱚᱸ ᱟᱹᱰᱤ ᱢᱚᱡᱽ ᱠᱚ ᱜᱳᱞ ᱠᱮᱫᱟ᱾ ᱦᱮᱸ᱾ ᱪᱮᱴᱨᱟ ᱪᱮᱴᱨᱤ ᱦᱮᱱᱟᱜ ᱠᱚᱣᱟ ᱛᱚ᱾ ᱱᱮᱜᱽᱨᱳ ᱫᱚ ᱵᱟᱹᱱᱩᱭᱟ, ᱦᱟᱝ? ᱱᱚᱣᱟ ᱮᱠᱮᱱ ᱠᱚ ᱫᱮᱥᱤ ᱱᱮᱜᱽᱨᱳ, ᱦᱟᱱᱟ ᱱᱮᱜᱽᱨᱳ ᱦᱮᱱᱟᱜ ᱠᱚᱣᱟ᱾ ᱧᱮᱞ ᱟᱠᱟᱫ ᱩᱱᱠᱩ᱾ ᱚᱠᱟ ᱠᱟᱱᱟ ᱠᱚ? ᱵᱩᱡᱷᱟᱹᱣ ᱢᱮ, ᱩᱱᱠᱩ ᱮᱜᱮᱱᱥᱴ ᱴᱤᱢ ᱦᱚᱸ ᱵᱚᱛᱚᱨ ᱢᱮᱱᱟᱜᱼᱟ, ᱱᱩᱠᱩ ᱮᱜᱮᱱᱥᱴ ᱨᱮ᱾ ᱵᱩᱡᱷᱟᱹᱣ ᱫᱚ, ᱱᱮᱜᱽᱨᱳ ᱠᱚ ᱟᱹᱜᱩᱭ ᱢᱮ, ᱜᱳᱞ ᱛᱟᱠᱟᱣ ᱢᱮ᱾ ᱱᱮᱜᱽᱨᱳ ᱫᱚ ᱟᱹᱰᱤ ᱟᱹᱰᱤ ᱯᱚᱭᱥᱟ ᱠᱚ ᱠᱟᱢᱟᱣ ᱠᱮᱫᱟ ᱭᱟ᱾ ᱵᱩᱡᱷᱟᱹᱣ, ᱠᱟᱨᱮᱱᱥᱤ ᱪᱮᱧᱡᱚᱜ ᱠᱟᱱᱟ᱾ ᱦᱮᱸ᱾ ᱦᱮᱸ᱾ ᱟᱨ ᱡᱟᱹᱥᱛᱤ ᱠᱟᱭ ᱡᱟᱹᱥᱛᱤ ᱠᱟᱭ ᱧᱮᱞ ᱠᱚᱣᱟ ᱫᱚᱠᱠᱷᱤᱱ ᱟᱯᱷᱨᱤᱠᱟ ᱨᱮ ᱱᱮᱜᱽᱨᱳ ᱠᱚ ᱢᱮᱱᱟᱜ ᱠᱚᱣᱟ᱾ ᱟᱨ ᱱᱚᱛᱮᱱᱟᱜ ᱯᱚᱭᱥᱟ ᱰᱚᱵᱚᱞᱚᱜ ᱠᱟᱱᱟ᱾ ᱵᱩᱡᱷᱟᱹᱣ? ᱵᱷᱤᱭᱮᱛᱱᱟᱢ ᱨᱮ ᱥᱮ ᱤᱭᱟᱹ ᱨᱮ ᱟᱵᱚᱣᱟᱜ ᱯᱚᱭᱥᱟ ᱵᱟᱲᱟᱭ ᱜᱮᱭᱟ ᱛᱤᱱᱟᱹᱜ? 1100 ᱩᱱᱠᱩᱣᱟᱜ ᱤᱭᱟᱹ ᱨᱮ᱾ 1 ᱴᱟᱠᱟ, ᱟᱵᱚᱣᱟᱜ 1 ᱴᱟᱠᱟ, ᱩᱱᱠᱩᱣᱟᱜ 1200᱾ ᱟᱢ ᱱᱚᱰᱮ 100 ᱴᱟᱠᱟᱢ ᱤᱫᱤᱭᱟ, ᱛᱤᱱ ᱵᱩᱡᱷᱟᱹᱣ ᱢᱮ ᱛᱤᱱᱟᱹᱜ ᱯᱚᱭᱥᱟ ᱦᱩᱭᱩᱜᱼᱟ᱾ ᱟᱫᱚ ᱚᱱᱠᱟ ᱜᱮ ᱩᱱᱠᱩ ᱤᱭᱟᱹ ᱨᱮᱱ ᱦᱚᱸ, ᱡᱮᱭᱥᱮ ᱠᱤ ᱟᱢᱮᱨᱤᱠᱟ ᱠᱚᱨᱮᱱ ᱠᱚ ᱦᱤᱡᱩᱜ ᱠᱟᱱᱟ ᱰᱚᱞᱟᱨ ᱵᱟᱞᱟ, ᱰᱚᱞᱟᱨ ᱟᱢᱮᱨᱤᱠᱟ ᱨᱮᱱ ᱠᱚ ᱴᱷᱤᱠ ᱜᱮᱭᱟ, ᱚᱱᱟ ᱫᱚ ᱡᱟᱹᱨᱩᱲ ᱜᱮᱭᱟ᱾ ᱟᱞᱚᱢ ᱤᱭᱩᱴᱩᱵᱟᱨ ᱠᱟᱱᱟᱢ᱾ ᱠᱮᱱᱥᱟᱞ᱾ ᱟᱢ ᱟᱲᱟᱜ ᱢᱮ᱾ ᱦᱟᱸᱰᱮ ᱚᱠᱟ ᱤᱭᱟᱹ ᱠᱟᱹᱱᱟᱹᱧ ᱤᱧ ᱫᱚ, ᱤᱧ ᱞᱟᱹᱭᱟ, ᱤᱧ ᱟᱥᱤᱥᱴᱮᱱᱴ, ᱩᱱᱤ ᱞᱟᱹᱭᱟ ᱜᱟᱨᱰ, ᱟᱨ ᱦᱟᱸᱰᱮ ᱵᱚᱱ ᱪᱟᱞᱟᱜ ᱠᱩᱲᱤ ᱜᱮᱞᱮ᱾ ᱢᱟ᱾ ᱵᱟᱝ, ᱟᱞᱮ ᱠᱚᱞᱮᱡᱽ ᱨᱮ ᱥᱮᱱ ᱞᱮᱱᱟ ᱢᱤᱫ ᱫᱚᱢ᱾ ᱦᱟᱱᱛᱮ, ᱦᱟᱱᱮ ᱜᱳᱞ ᱠᱮᱫᱟ᱾ ᱜᱳᱞ ᱱᱟ, ᱜᱳᱞ ᱱᱟ᱾ ᱤᱧᱟᱹᱜ ᱢᱮᱱᱛᱮ ᱜᱳᱞ ᱠᱚ ᱠᱷᱟᱡ ᱫᱚ ᱵᱟᱝ ᱜᱳᱞ᱾ 10 ᱴᱟᱠᱟ᱾ ᱢᱤᱫᱴᱮᱡ ᱫᱤᱠᱩ ᱟᱹᱠᱷᱨᱤᱧ ᱠᱟᱱᱟ᱾ 10 ᱨᱩᱯᱤᱭᱟ ᱢᱤᱞᱛᱟ ᱦᱮ᱾ ᱛᱟᱭᱚᱢ ᱛᱮ 10 ᱨᱩᱯᱤᱭᱟ ᱥᱮᱛᱟᱜ ᱨᱮ ᱤᱧ ᱦᱮᱡ ᱠᱟᱛᱮ 10 ᱨᱩᱯᱤᱭᱟ ᱠᱟᱛᱮ ᱛᱟᱭᱚᱢ ᱛᱮ ᱡᱚᱛᱚ ᱦᱚᱲᱤᱧ ᱢᱮᱛᱟ ᱠᱚᱣᱟ᱾ ᱢᱟᱸᱜᱟ ᱱᱟᱭ᱾ ᱥᱟᱹᱠᱲᱤ ᱟᱹᱰᱤ ᱢᱟᱸᱜᱟ ᱠᱚ ᱟᱹᱠᱷᱨᱤᱧ ᱠᱟᱱᱟ᱾ ᱥᱟᱹᱠᱲᱤ ᱟᱹᱰᱤ ᱢᱟᱸᱜᱟ᱾ ᱟᱞᱚᱯᱮ ᱠᱤᱨᱤᱧ ᱛᱟᱠᱚᱣᱟ᱾ ᱫᱤᱠᱩ ᱵᱮᱲᱟ᱾